ᱮ ᱜᱚ᱾ ᱦᱮᱸ? ᱛᱤᱸᱜᱩᱭᱮᱱ ᱫᱚ? ᱛᱤᱸᱜᱩᱭᱮᱱᱟᱹᱧ᱾ ᱦᱮᱸ? ᱜᱟᱰᱟ ᱠᱷᱚᱱ ᱢᱟᱞᱟᱝ ᱨᱟᱠᱟᱵ ᱦᱮᱡ ᱮᱱᱟ᱾ ᱦᱮᱸ᱾ ᱟᱫᱚ ᱚᱠᱟ ᱥᱮᱫ ᱞᱟᱝ ᱪᱟᱞᱟᱜᱼᱟ? ᱱᱚᱛᱮ ᱞᱟᱝ ᱪᱟᱞᱟᱜᱼᱟ ᱥᱮ ᱱᱚᱛᱮ ᱞᱟᱝ ᱪᱟᱞᱟᱜᱼᱟ? ᱟᱫᱚ ᱢᱟ ᱟᱢ ᱜᱮ, ᱤᱧ ᱫᱚᱧ ᱵᱟᱲᱟᱭᱟ ᱱᱟᱦᱟᱜ᱾ ᱟᱹᱰᱤ ᱥᱮᱫᱟᱭ ᱯᱚᱨᱮᱧ ᱦᱤᱡᱩᱜ ᱠᱟᱱᱟ ᱦᱟᱛᱚᱢ ᱠᱩᱢᱟᱹᱝ ᱚᱲᱟᱜ ᱢᱟ᱾ ᱵᱟᱹᱧ ᱴᱷᱤᱠᱟᱹ ᱫᱟᱲᱮᱭᱟᱜ ᱠᱟᱱᱟ ᱱᱚᱛᱮ ᱥᱮ ᱱᱚᱛᱮ᱾ ᱢᱟᱥᱮ, ᱦᱮᱸ? ᱟᱫᱚ ᱪᱮᱫ ᱞᱮᱠᱟ ᱛᱮᱞᱟᱝ ᱥᱮᱱᱚᱜᱼᱟ ᱟᱫᱚ? ᱪᱮᱫ ᱞᱮᱠᱟ ᱛᱮᱞᱟᱝ, ᱡᱟᱦᱟᱸᱭ ᱜᱮᱞᱟᱝ ᱠᱩᱞᱤ ᱠᱚᱣᱟ ᱟᱫᱚ᱾ ᱠᱩᱞᱤ ᱠᱚᱣᱟ ᱞᱟᱝ? ᱦᱳᱭ᱾ ᱦᱚᱲ ᱢᱟ ᱚᱠᱚᱭ ᱦᱚᱸ ᱵᱟᱝ ᱠᱚ ᱧᱮᱞᱚᱜ ᱠᱟᱱ ᱫᱚ, ᱚᱠᱚᱭ ᱞᱟᱝ ᱠᱩᱞᱤᱭᱮᱭᱟ? ᱩᱱᱤ ᱚᱸᱰᱮ ᱧᱮᱞᱚᱜ ᱠᱟᱱᱟ, ᱩᱱᱤ ᱜᱮᱞᱟᱝ ᱠᱩᱞᱤᱭᱮᱭᱟ, ᱪᱚᱞᱚ᱾ ᱦᱮᱸ? ᱩᱱᱤ ᱢᱟ ᱫᱩᱲᱩᱵ ᱟᱠᱟᱱᱟᱭ ᱥᱮ ᱪᱮᱫ ᱞᱮᱠᱟ, ᱪᱮᱫ ᱠᱚ ᱪᱤᱠᱟᱹᱭᱮᱫᱼᱟ? ᱡᱟᱦᱟᱱᱟᱜ ᱜᱮ ᱡᱟᱦᱟᱸ ᱪᱤᱠᱟᱹ ᱠᱮᱫ ᱜᱮ, ᱧᱮᱞ ᱞᱮᱜᱮ ᱞᱟᱝ᱾ ᱪᱚᱞᱚ, ᱩᱱᱤ ᱜᱮᱞᱟᱝ ᱠᱩᱞᱤᱭᱮᱭᱟ᱾ ᱦᱳᱭ᱾ ᱴᱟᱱ ᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩ ᱰᱟᱱ ᱠᱩᱨᱩ, ᱴᱟᱠᱩᱨᱩ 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 ᱴᱟᱠ, ᱰᱟᱝᱜᱤ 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 ᱰᱩᱢ᱾ ᱮ ᱜᱚ᱾ ᱦᱚᱸ᱾ ᱫᱩᱥᱤ ᱪᱟᱞᱟᱜ ᱢᱮ, ᱠᱩᱞᱤ ᱜᱚᱫᱮ ᱢᱮ ᱫᱩ᱾ ᱤᱧ ᱫᱚ ᱵᱟᱝᱟ᱾ ᱟᱢ ᱜᱮ ᱠᱩᱞᱤ ᱜᱚᱫᱮ ᱢᱮᱥᱮ ᱩᱱᱠᱩ᱾ ᱟᱢ ᱫᱚᱢ ᱪᱤᱠᱟᱹ ᱠᱟᱱᱟ ᱵᱟᱢ ᱠᱩᱞᱤ ᱫᱟᱲᱮᱭᱟᱜᱼᱟ? ᱩᱱᱠᱩ ᱵᱟᱢ ᱧᱮᱞᱮᱫ ᱠᱚᱣᱟ, ᱠᱷᱟᱹᱡᱟᱹᱲᱤ ᱠᱚᱠᱚ ᱡᱚᱢᱮᱜᱼᱟ, ᱩᱱᱠᱩᱧ ᱰᱤᱥᱴᱟᱵ ᱠᱚᱣᱟ ᱟᱫᱚ᱾ ᱟᱫᱚ ᱡᱚᱢ ᱦᱚᱪᱚ ᱟᱠᱚ ᱢᱮ, ᱪᱮᱫ ᱡᱚᱢ ᱛᱩᱞᱩᱡ ᱠᱚ ᱨᱚᱲᱟ ᱥᱮ? ᱵᱟᱝ, ᱵᱟᱝ, ᱫᱩ ᱟᱢ ᱜᱮ ᱠᱩᱞᱤᱭᱮᱢ ᱥᱮ ᱫᱩ ᱥᱮ᱾ ᱟᱢ ᱫᱚ ᱠᱚᱲᱟ ᱦᱚᱯᱚᱱ ᱠᱟᱱᱟᱢ, ᱚᱸᱰᱮ ᱥᱮᱱ ᱠᱟᱛᱮ ᱠᱩᱠᱞᱤ ᱫᱚᱢ ᱜᱟᱱᱚᱜ ᱜᱮᱭᱟ᱾ ᱟᱢ ᱫᱚ ᱟᱫᱚ ᱠᱩᱲᱤ ᱦᱚᱯᱚᱱ ᱠᱟᱱ ᱫᱚ, ᱟᱢ ᱫᱚ ᱵᱟᱢ ᱜᱟᱱᱚᱜᱼᱟ ᱥᱮ ᱪᱮᱫ? ᱤᱧ ᱫᱚ ᱟᱞᱚᱢ ᱨᱟᱹᱜᱤ ᱦᱚᱪᱚᱧᱟ ᱢᱮᱛᱟᱢ ᱠᱟᱹᱱᱟᱹᱧ᱾ ᱟᱫᱚ? ᱟᱫᱚ? ᱪᱟᱞᱟᱣ ᱜᱚᱫᱚᱜ ᱢᱮᱥᱮ ᱠᱩᱞᱤᱭᱮᱢ᱾ ᱟᱢ ᱜᱮ ᱪᱟᱞᱟᱜ ᱢᱮᱥᱮ᱾ ᱦᱮᱸ, ᱟᱢ ᱜᱮ ᱪᱟᱞᱟᱜ ᱢᱮ᱾ ᱮᱢᱟ ᱢᱟᱞᱟᱝ, ᱟᱞᱚᱢ ᱨᱟᱹᱜᱤ ᱦᱚᱪᱚᱧᱟ᱾ ᱟᱞᱚᱢ ᱮᱢ ᱵᱟᱲᱟᱭᱟᱹᱧᱟ᱾ ᱟᱢ ᱠᱩᱞᱤᱭᱮᱢ ᱥᱮ ᱫᱩ ᱥᱮ᱾ ᱡᱟᱦᱟᱱᱟᱜ ᱞᱟᱹᱜᱤᱫ ᱠᱷᱟᱹᱞᱤ ᱢᱟᱹᱡᱩᱨ ᱠᱟ ᱯᱟᱹᱪᱷᱞᱟᱹ ᱨᱮᱜᱮ᱾ ᱦᱳᱭ, ᱫᱩ ᱪᱟᱞᱟᱜ ᱢᱮ ᱫᱩ᱾ ᱟᱞᱚᱢ ᱦᱚᱨᱤᱭᱟ, ᱤᱧ ᱜᱤᱧ ᱠᱩᱞᱤᱭᱮ ᱠᱟᱱᱟ᱾ ᱫᱩ, ᱫᱩ, ᱫᱩ᱾ ᱦᱳᱭ᱾ ᱠᱷᱟᱹᱡᱟᱹᱲᱤ ᱠᱚᱠᱚ ᱡᱚᱢᱮᱫᱼᱟ ᱥᱮ ᱪᱮᱫ? ᱫᱩ ᱪᱟᱞᱟᱜ ᱢᱮ᱾ ᱠᱩᱞᱤᱭᱮ ᱠᱟᱹᱱᱟᱹᱧ ᱦᱟᱯᱮ ᱥᱮ, ᱪᱤᱠᱟᱹᱜ ᱠᱟᱱ ᱪᱚᱭ ᱵᱟᱞᱮ᱾ ᱜᱚᱢᱠᱮ? ᱯᱟᱨᱵᱚᱛᱤ? ᱯᱟᱨᱵᱚᱛᱤ, ᱟᱢ ᱫᱚ ᱱᱩᱱᱟᱹᱜ ᱫᱤᱱ ᱫᱚ ᱚᱠᱟᱨᱮᱢ ᱛᱟᱦᱮᱸ ᱠᱟᱱᱟ? ᱯᱟᱨᱵᱚᱛᱤ᱾ ᱮ ᱯᱟᱨᱵᱚᱛᱤ, ᱯᱟᱨᱵᱚᱛᱤ, ᱱᱩᱱᱟᱹᱜ ᱫᱤᱱ ᱫᱚ ᱚᱠᱟᱨᱮᱢ ᱛᱟᱦᱮᱸ ᱠᱟᱱᱟ, ᱯᱟᱨᱵᱚᱛᱤ? ᱵᱟᱹᱭ, ᱵᱟᱹᱭ, ᱩᱱᱤ ᱫᱚ ᱤᱧ ᱵᱟᱹᱦᱩ ᱠᱟᱱᱟᱭ, ᱤᱧ ᱵᱟᱹᱦᱩ ᱠᱟᱱᱟ᱾ ᱟᱢ ᱵᱟᱹᱦᱩ? ᱟᱫᱚ? ᱯᱟᱨᱵᱚᱛᱤ ᱠᱟᱱᱟ? ᱦᱩᱭ᱾ ᱵᱟᱝ ᱠᱟᱱᱟ᱾ ᱯᱟᱨᱵᱚᱛᱤ ᱤᱧᱤᱡ ᱫᱩᱞᱟᱹᱲ ᱜᱟᱛᱮ ᱠᱟᱱᱟᱭ᱾ ᱵᱟᱝ᱾ ᱤᱧᱤᱡ ᱫᱩᱞᱟᱹᱲ᱾ ᱵᱟᱝ ᱠᱟᱱᱟ᱾ ᱭᱟ, ᱯᱟᱱᱛᱮ ᱨᱮ᱾ ᱩᱱᱤ ᱫᱚ ᱤᱧ ᱵᱟᱹᱦᱩ ᱠᱟᱱᱟᱭ, ᱦᱮᱸ? ᱤᱧ ᱵᱟᱹᱦᱩ ᱠᱟᱱᱟᱭ᱾ ᱟᱢ ᱵᱟᱹᱦᱩ? ᱟᱫᱚ? ᱯᱟᱨᱵᱚᱛᱤ ᱫᱚ ᱟᱢ ᱵᱟᱹᱦᱩ? ᱭᱟ, ᱡᱟᱦᱟᱸᱭ ᱯᱟᱨᱵᱚᱛᱤ ᱮᱱᱮ, ᱤᱭᱟᱹ ᱮᱱᱮ᱾ ᱭᱟ, ᱜᱟᱰᱟ ᱜᱷᱟᱴ ᱨᱮᱞᱤᱧ ᱧᱮᱯᱮᱞ ᱞᱮᱱᱟ᱾ ᱟᱹᱵᱤᱱ ᱡᱟᱦᱟᱸ ᱜᱷᱟᱴ ᱨᱮᱵᱤᱱ ᱧᱮᱯᱮᱞ ᱮᱱ ᱜᱮ᱾ ᱨᱚᱯᱚᱲ ᱞᱮᱱᱟᱞᱤᱧ᱾ ᱨᱚᱯᱚᱲ ᱦᱚᱪᱚ ᱠᱚᱣᱟ ᱵᱤᱱ, ᱤᱧ ᱫᱚ ᱵᱟᱹᱧ ᱵᱟᱲᱟᱭ ᱟᱠᱟᱫ᱾ ᱦᱳᱭ, ᱯᱟᱹᱛᱭᱟᱹᱜ ᱠᱟᱹᱱᱟᱹᱧ, ᱟᱡ ᱫᱚ ᱵᱟᱭ ᱫᱩᱞᱟᱹᱲ ᱠᱟᱫᱤᱧᱟᱭ, ᱠᱤᱱᱛᱩ ᱤᱧ ᱫᱩᱧ ᱫᱩᱞᱟᱹᱲ ᱠᱟᱫᱮᱭᱟ᱾ ᱛᱤᱥᱚᱜ ᱮᱢ ᱫᱩᱞᱟᱹᱲ ᱠᱮᱫᱟ? ᱢᱚᱱᱮ ᱢᱚᱱᱮ ᱛᱮ᱾ ᱟᱢ ᱢᱚᱱᱮ ᱢᱚᱱᱮ ᱛᱮᱢ ᱫᱩᱞᱟᱹᱲᱟ ᱢᱮᱱᱛᱮ ᱟᱫᱚ ᱤᱧ ᱵᱟᱹᱦᱩ ᱟᱨᱦᱚᱸᱢ ᱜᱚᱦᱚᱲ ᱵᱟᱲᱟᱭᱟ᱾ ᱟᱢ ᱵᱟᱹᱦᱩ ᱠᱟᱱᱟᱭ? ᱟᱫᱚ ᱵᱟᱝ ᱠᱟᱱᱟ᱾ ᱯᱟᱨᱵᱚᱛᱤ ᱠᱟᱱ ᱫᱚᱭ᱾ ᱦᱟᱹᱴ, ᱯᱟᱨᱵᱚᱛᱤ ᱯᱟᱨᱵᱚᱛᱤ ᱠᱚᱫᱚ ᱵᱟᱝ ᱠᱟᱱᱟᱭ᱾ ᱦᱮᱸ? ᱵᱟᱝ ᱠᱟᱱᱟᱭ᱾ ᱵᱟᱝ ᱠᱟᱱᱟᱭ? ᱵᱟᱝ ᱠᱟᱱᱟᱭ ᱱᱩᱭ ᱫᱚ᱾ ᱵᱟᱝ ᱠᱟᱱᱟᱭ᱾ ᱮ ᱜᱚ, ᱱᱩᱭ ᱫᱚ ᱵᱟᱭ ᱞᱟᱹᱭ ᱫᱟᱲᱮᱭᱟᱜᱼᱟ᱾ ᱱᱩᱭ ᱫᱚ ᱦᱟᱱᱮ ᱢᱤᱫ ᱡᱮᱠᱷᱟ ᱠᱩᱞᱤ ᱛᱮᱜᱮ ᱪᱤᱞᱤ ᱯᱟᱨᱵᱚᱛᱤ, ᱪᱤᱞᱤ ᱠᱚᱧ ᱮᱢᱟᱢᱮᱫ ᱠᱚᱣᱟ᱾ ᱪᱚ᱾ ᱠᱷᱟᱹᱡᱟᱹᱲᱤ ᱵᱤᱱ ᱧᱩ? ᱠᱷᱟᱹᱡᱟᱹᱲᱤ ᱢᱟᱹᱡᱟᱹᱲᱤ ᱠᱚ ᱵᱟᱹᱧ ᱧᱩᱣᱟ᱾ ᱫᱮᱞᱟ ᱜᱚ, ᱫᱮᱞᱟ ᱦᱤᱡᱩᱜ ᱢᱮ᱾ ᱯᱟᱨᱵᱚᱛᱤ᱾ ᱮ ᱜᱚ, ᱮᱭ, ᱟᱢ ᱩᱱᱤᱢ ᱴᱷᱤᱠᱟᱹ ᱟᱠᱟᱫᱮ ᱜᱮᱭᱟᱢ ᱥᱮ? ᱮ ᱜᱚ, ᱵᱟᱝᱟ, ᱚᱱᱟ ᱠᱟᱛᱷᱟ ᱠᱚᱫᱚ ᱵᱟᱫ ᱠᱟᱜ ᱢᱮᱥᱮ᱾ ᱪᱚᱞᱚ, ᱠᱩᱢᱟᱹᱝ ᱛᱟᱠᱚ ᱚᱲᱟᱜ ᱢᱟᱲᱟᱝ ᱞᱟᱝ ᱪᱟᱞᱟᱣ ᱞᱮᱱ ᱜᱮ᱾ ᱠᱩᱢᱟᱹᱝ ᱛᱟᱠᱚ ᱚᱲᱟᱜ? ᱵᱟᱝ, ᱵᱟᱝ, ᱠᱩᱢᱟᱹᱝ ᱛᱟᱠᱚ ᱚᱲᱟᱜ ᱠᱚ ᱵᱟᱝ᱾ ᱟᱢ ᱚᱱᱟ ᱠᱟᱛᱷᱟᱢ ᱫᱟᱯᱟᱞ ᱜᱚᱫᱮᱭᱟ, ᱦᱟᱸᱜ ᱤᱧ ᱞᱟᱹᱭᱟᱢ ᱠᱟᱱᱟ᱾ ᱟᱢᱟᱜ ᱫᱚ ᱪᱮᱫ ᱵᱚᱦᱚᱜ ᱠᱚ ᱠᱷᱟᱨᱟᱯ ᱟᱠᱟᱱ ᱛᱟᱢᱟ? ᱤᱧ ᱫᱚ ᱩᱱᱤ ᱫᱚ ᱪᱤᱠᱟᱹᱛᱤᱧ ᱴᱷᱤᱠᱟᱹᱭᱟ? ᱟᱫᱚ ᱢᱮᱛᱟᱢ ᱠᱟᱱ ᱫᱚ ᱯᱟᱨᱵᱚᱛᱤ, ᱯᱟᱨᱵᱚᱛᱤ᱾ ᱟᱫᱚ ᱟᱡᱟᱜ ᱢᱚᱪᱟ ᱠᱷᱚᱱ ᱴᱟᱴᱠᱟ ᱚᱰᱚᱠ ᱮᱱᱟ ᱢᱮᱱᱛᱮ ᱪᱮᱫ ᱤᱧ ᱫᱚᱧ ᱯᱟᱨᱵᱚᱛᱤ ᱠᱟᱱᱟ ᱥᱮ ᱪᱮᱫ? ᱟᱫᱚ ᱵᱟᱝ ᱠᱟᱱᱟᱢ? ᱦᱚᱸ, ᱯᱟᱨᱵᱚᱛᱤ ᱠᱟᱹᱱᱟᱹᱧ᱾ ᱦᱚᱸ᱾ ᱛᱚ ᱟᱡᱟᱜ ᱢᱚᱪᱟ ᱠᱷᱚᱱ ᱴᱟᱴᱠᱟ ᱚᱰᱚᱠ ᱮᱱᱟ ᱛᱚ? ᱟᱢ ᱫᱚᱢ ᱴᱷᱤᱠᱟᱹ ᱟᱠᱟᱫᱮ ᱜᱮᱭᱟ ᱩᱱᱤ ᱫᱚ᱾ ᱥᱟᱹᱨᱤᱧ ᱢᱮᱛᱟᱢ ᱠᱟᱱᱟ, ᱤᱧ ᱫᱚ ᱴᱷᱤᱠᱟᱹ ᱦᱚᱸ ᱵᱟᱹᱧ ᱴᱷᱤᱠᱟᱹ ᱟᱠᱟᱫᱮᱭᱟ᱾ ᱚᱱᱠᱟ ᱟᱞᱚᱢ ᱪᱮᱫ ᱢᱮᱛᱟᱹᱧᱟ᱾ ᱞᱮᱠᱟ ᱛᱚᱵᱮ ᱠᱷᱟᱱ ᱟᱢᱟᱜ ᱧᱩᱛᱩᱢ ᱫᱚ ᱧᱩᱢ ᱠᱮᱭᱟ? ᱟᱫᱚ ᱪᱮᱫ ᱞᱮᱠᱟ ᱧᱩᱢ ᱠᱮᱭᱟ, ᱚᱱᱟ ᱫᱚ ᱪᱤᱠᱟᱹᱛᱤᱧ ᱢᱮᱱᱟ ᱤᱧ ᱫᱚ? ᱦᱮᱸ? ᱪᱤᱠᱟᱹᱛᱤᱧ ᱢᱮᱱᱟ? ᱟᱢ ᱫᱚ ᱴᱷᱤᱠᱟᱹ ᱟᱠᱟᱫ ᱢᱮ ᱜᱮᱭᱟ, ᱩᱱᱤ ᱡᱟᱦᱟᱸᱧ ᱰᱟᱣᱩᱴᱚᱜ ᱠᱟᱱᱟ, ᱰᱟᱭᱨᱮᱠᱴ ᱧᱩᱛᱩᱢ ᱟᱛᱮ ᱯᱟᱨᱵᱚᱛᱤ, ᱟᱨᱚ ᱦᱟᱹᱲᱩᱵ ᱵᱟᱲᱟ ᱜᱚᱫᱮ ᱢᱮ ᱛᱟᱦᱮᱱ᱾ ᱟᱫᱚ? ᱟᱨ ᱟᱡ ᱜᱮᱥᱮ ᱦᱟᱹᱲᱩᱵ ᱠᱟᱫᱮ, ᱤᱧ ᱫᱚ ᱪᱮᱫ ᱤᱧ ᱦᱟᱹᱲᱩᱵ ᱟᱠᱟᱫᱮᱭᱟ? ᱚᱱᱟ ᱜᱮᱛᱚ, ᱩᱱᱤ ᱫᱚ ᱟᱫᱚ ᱱᱤᱛᱚᱜ ᱫᱚ ᱤᱧ ᱥᱟᱢᱱᱟ ᱨᱮ ᱵᱟᱢ ᱦᱟᱹᱲᱩᱵ ᱮ ᱛᱟᱭ, ᱵᱟᱢ ᱦᱟᱹᱲᱩᱵ ᱮᱭᱟ᱾ ᱩᱱᱟᱹᱜ ᱠᱟᱛᱷᱟ ᱵᱮᱠᱟᱨ ᱠᱟᱛᱷᱟ ᱟᱞᱚᱢ ᱢᱮᱱᱟ ᱛᱚ, ᱪᱚᱞᱚ ᱫᱚᱥᱨᱟ ᱞᱟᱝ ᱠᱩᱞᱤᱭᱟ, ᱪᱚᱞᱚ᱾ ᱪᱚᱞᱚ ᱥᱮ ᱛᱚᱵᱮ ᱠᱷᱟᱱ, ᱪᱚᱞᱚ, ᱪᱚᱞᱚ᱾ ᱪᱚᱞᱚ᱾ ᱪᱚᱞᱚ, ᱪᱚᱞᱚ, ᱞᱚᱜᱚᱱ ᱪᱚᱞᱚ᱾ ᱜᱮ᱾ ᱪᱚᱞᱚ᱾ ᱪᱚ, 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 ᱠᱩᱞᱤᱭᱮᱢ, ᱪᱚ᱾ ᱠᱩᱞᱤᱭᱮ ᱠᱟᱹᱱᱟᱹᱧ, ᱪᱚᱞᱚ᱾ ᱪᱚ, ᱠᱩᱞᱤ᱾ ᱪᱟᱞᱟᱜ ᱠᱩᱞᱤ᱾ ᱠᱟᱹᱱᱟᱹᱧ᱾ ᱜᱚᱢᱠᱮ? ᱜᱚᱢᱠᱮ? ᱥᱩᱱᱤᱛᱟ? ᱭᱟ, ᱥᱩᱱᱤᱛᱟ ᱫᱚ ᱟᱨᱦᱚᱸ ᱚᱠᱚᱭ? ᱤᱱᱟᱹ ᱢᱟ ᱯᱟᱨᱵᱚᱛᱤ ᱞᱟᱹᱭ ᱠᱟᱱ ᱛᱟᱦᱮᱸᱫ, ᱱᱤᱛᱚᱜ ᱥᱩᱱᱤᱛᱟ᱾ ᱮ ᱥᱩᱱᱤᱛᱟ, ᱥᱩᱱᱤᱛᱟᱢ ᱥᱮᱴᱮᱨ ᱟᱠᱟᱱᱟ ᱵᱟ? ᱮ ᱥᱩᱱᱤᱛᱟ, ᱥᱩᱱᱤᱛᱟ, ᱚᱠᱟᱨᱮᱢ ᱛᱟᱦᱮᱸ ᱠᱟᱱᱟ ᱱᱩᱱᱟᱹᱜ ᱫᱤᱱ? ᱭᱟ, ᱱᱩᱭ ᱫᱚ ᱥᱩᱱᱤᱛᱟ ᱫᱚ ᱵᱟᱝ ᱠᱟᱱᱟ᱾ ᱫᱩᱲᱩᱵ ᱞᱮᱱ, ᱫᱩᱲᱩᱵ᱾ ᱥᱩᱱᱤᱛᱟ, ᱥᱩᱱᱤᱛᱟ ᱱᱤᱛᱚᱜ ᱪᱷᱩᱴᱟᱹᱣ᱾ ᱟᱨ ᱥᱩᱱᱤᱛᱟ ᱫᱚ ᱚᱠᱚᱭ? ᱥᱩᱱᱤᱛᱟ ᱤᱧᱤᱡ ᱫᱩᱞᱟᱹᱲ ᱜᱟᱛᱮ᱾ ᱫᱩᱞᱟᱹᱲ ᱠᱟᱛᱮ᱾ ᱡᱟᱛᱨᱟ ᱞᱤᱧ ᱧᱮᱯᱮᱞ ᱞᱮᱱᱟ᱾ ᱮᱭᱟ, ᱮᱜᱳ, ᱮᱜᱳ, ᱢᱟᱥᱮ, ᱢᱟᱥᱮ, ᱦᱟᱱᱠᱟᱛᱮ ᱟᱹᱪᱩᱨᱚᱜ ᱛᱮ᱾ ᱡᱟᱛᱨᱟ, ᱡᱟᱛᱨᱟ, ᱡᱟᱛᱨᱟ ᱨᱮᱞᱤᱧ ᱧᱮᱯᱮᱞ ᱞᱮᱱᱟ ᱥᱩᱱᱤᱛᱟ ᱛᱮ᱾ ᱡᱟᱛᱨᱟ ᱨᱮᱵᱤᱱ ᱧᱮᱯᱮᱞ ᱞᱮᱱᱟ? ᱱᱩᱭ ᱫᱚ ᱟᱨᱦᱚᱸ ᱚᱠᱚᱭ ᱠᱟᱱᱟ ᱢᱟᱥᱮ ᱧᱮᱞᱮᱢ? ᱱᱩᱭ ᱵᱟ? ᱦᱮᱸ? ᱱᱩᱭ ᱵᱟ? ᱦᱳᱭ, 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 ᱦᱳᱭ᱾ ᱯᱟᱹᱨᱥᱤ᱾ ᱯᱟᱹᱨᱥᱤ? ᱦᱳᱭ᱾ ᱢᱟᱱᱮ ᱩᱱᱤ ᱟᱞᱵᱚᱢ ᱨᱤᱱᱤᱡ ᱛᱚ? ᱟᱞᱵᱚᱢ ᱨᱤᱱᱤᱡ ᱫᱚ ᱵᱟᱝ᱾ ᱟᱫᱚ? ᱤᱧᱤᱡ ᱫᱩᱞᱟᱹᱲ ᱜᱟᱛᱮ᱾ ᱟᱢᱤᱡ ᱫᱩᱞᱟᱹᱲ ᱜᱟᱛᱮ ᱟᱨᱦᱚᱸ ᱯᱟᱹᱨᱥᱤ? ᱦᱮᱸ᱾ ᱱᱩᱭ ᱫᱚ ᱯᱟᱜᱽᱞᱟ ᱜᱮᱭᱟᱢ ᱪᱮᱫ? ᱦᱮᱸ? ᱱᱩᱭ ᱟᱨ ᱢᱤᱫ ᱡᱚᱠᱷᱚᱱ ᱧᱮᱞ ᱢᱮᱥᱮ, ᱱᱩᱭ ᱫᱚ ᱚᱠᱚᱭ ᱠᱟᱱᱟ? ᱱᱩᱭ ᱵᱟ? ᱦᱳᱭ, ᱦᱳᱭ, ᱦᱳᱭ᱾ ᱥᱚᱞᱢᱚᱱ ᱠᱷᱟᱱ᱾ ᱥᱚᱞᱢᱚᱱ ᱠᱷᱟᱱ? ᱦᱳᱭ᱾ ᱭᱟ, ᱛᱚᱵᱮ ᱠᱷᱟᱱ ᱤᱧ ᱫᱚ ᱪᱮᱫ ᱞᱮᱠᱟᱢ ᱧᱮᱞᱤᱧ ᱠᱟᱱᱟ ᱢᱟᱥᱮ? ᱟᱢ? ᱦᱳᱭ᱾ ᱚᱠᱚᱭ ᱞᱮᱠᱟᱢ ᱧᱮᱞᱤᱧ ᱠᱟᱱᱟ? ᱟᱢ ᱛᱚ? ᱦᱳᱭ᱾ ᱡᱚᱱᱤ ᱞᱤᱵᱷᱚᱨ᱾ ᱡᱚᱱᱤ ᱞᱤᱵᱷᱚᱨ ᱞᱮᱠᱟ? ᱦᱳᱭ᱾ ᱱᱤᱛᱚᱜ ᱚᱠᱚᱭ ᱞᱮᱠᱟᱢ ᱧᱮᱞᱮᱫ ᱞᱤᱧ? ᱟᱡ ᱦᱚᱸ ᱠᱚᱭᱮᱢ ᱟᱨ ᱤᱧ ᱦᱚᱸ ᱠᱚᱭᱮᱧ ᱢᱮ, ᱚᱠᱚᱭ ᱞᱮᱠᱟᱢ ᱧᱮᱞᱮᱫ ᱞᱤᱧ? ᱟᱢ ᱚᱠᱚᱭ, ᱱᱩᱭ ᱚᱠᱚᱭ? ᱦᱳᱭ, ᱦᱳᱭ, ᱦᱳᱭ᱾ ᱱᱩᱭ ᱫᱚ ᱤᱧ ᱦᱤᱞᱤ ᱠᱟᱱᱟᱭ᱾ ᱟᱨ ᱤᱧ ᱫᱚ? ᱚᱠᱚᱭ? ᱤᱧ? ᱤᱧ ᱠᱩᱢᱟᱹᱝ᱾ ᱪᱤᱠᱟᱹᱭᱮᱱᱟ? ᱭᱟ, ᱤᱧ ᱫᱚ ᱯᱟᱜᱽᱞᱟ ᱜᱤᱧ ᱵᱩᱡᱷᱟᱹᱣ ᱪᱟᱵᱟ ᱠᱮᱜᱼᱟ᱾ ᱪᱮᱫ ᱪᱤᱠᱟᱹᱭᱮᱱᱟ? ᱱᱤᱛᱚᱜ ᱤᱧ ᱚᱠᱚᱭ ᱞᱮᱠᱟᱢ ᱧᱮᱞᱤᱧ ᱠᱟᱱᱟ? ᱱᱤᱛᱚᱜ? ᱦᱳᱭ᱾ ᱱᱚᱨᱮᱱᱫᱨᱚ ᱢᱳᱫᱤ᱾ ᱱᱚᱨᱮᱱᱫᱨᱚ ᱢᱳᱫᱤ? ᱦᱮᱸ? ᱛᱚᱵᱮ ᱠᱷᱟᱱ ᱩᱱᱤ ᱫᱚ ᱚᱠᱟ ᱞᱮᱠᱟᱢ ᱧᱮᱞᱮ ᱠᱟᱱᱟ? ᱱᱩᱭ? ᱦᱳᱭ᱾ ᱜᱚᱲᱚᱢ ᱵᱩᱰᱷᱤ᱾ ᱭᱟ, ᱤᱧ ᱫᱚ ᱱᱚᱨᱮᱱᱫᱨᱚ ᱢᱳᱫᱤ ᱟᱨ ᱟᱡ ᱫᱚ ᱜᱚᱲᱚᱢ ᱵᱩᱰᱷᱤ᱾ ᱦᱳᱭ᱾ ᱮ ᱜᱚ, ᱮ, ᱟᱸᱡᱚᱢ, ᱟᱸᱡᱚᱢ ᱢᱮ᱾ ᱪᱮᱫ? ᱢᱟᱥᱮ ᱟᱢ ᱞᱟᱹᱭᱟᱹᱧ ᱢᱮ᱾ ᱦᱮᱸ᱾ ᱟᱢᱨᱮᱱ ᱛᱤᱱᱟᱹᱜ ᱴᱤ ᱫᱩᱞᱟᱹᱲ ᱜᱟᱛᱮ ᱦᱮᱱᱟᱜ ᱠᱚᱣᱟ? ᱤᱧ ᱨᱮᱱ ᱵᱟ? ᱦᱳᱭ᱾ ᱯᱟᱨᱵᱚᱛᱤ᱾ ᱦᱮᱸ᱾ ᱯᱟᱨᱵᱚᱛᱤ, ᱟᱞᱟᱫᱤ᱾ ᱦᱮᱸ᱾ ᱥᱩᱠᱢᱩᱱᱤ᱾ ᱦᱮᱸ᱾ ᱦᱮᱸ? ᱦᱮᱸ᱾ ᱥᱩᱱᱤᱛᱟ᱾ ᱦᱮᱸ᱾ ᱟᱨᱦᱚᱸ ᱚᱱᱤᱛᱟ᱾ ᱦᱮᱸ᱾ ᱟᱨᱦᱚᱸ ᱟᱹᱰᱤ ᱜᱟᱱ ᱦᱮᱱᱟᱜ ᱠᱚᱣᱟ, ᱵᱟᱹᱧ ᱦᱤᱥᱟᱹᱵ ᱪᱟᱵᱟ ᱫᱟᱲᱮᱭᱟᱠᱚ ᱠᱟᱱᱟ᱾ ᱟᱨ ᱢᱤᱫᱴᱟᱝ ᱢᱟᱢ ᱦᱤᱲᱤᱧ ᱦᱚᱴᱚ ᱠᱟᱫᱮᱭᱟ ᱛᱚ᱾ ᱟᱨ ᱢᱤᱫᱴᱟᱝ? ᱦᱳᱭ, ᱦᱳᱭ, ᱦᱳᱭ᱾ ᱚᱠᱚᱭ? ᱩᱱᱤ ᱦᱟᱱᱟᱭᱟ᱾ ᱦᱟᱱᱟᱭᱟ? ᱦᱟᱱᱟᱭᱟ᱾ ᱧᱮᱯᱮᱞᱚᱜ ᱥᱟᱱᱟᱭᱮ ᱠᱟᱱᱟ᱾ ᱦᱳᱭ, ᱦᱳᱭ᱾ ᱦᱮᱸ? ᱟᱹᱰᱤ ᱡᱳᱨ᱾ ᱦᱳᱭ ᱢᱮ᱾ ᱦᱳᱭ ᱛᱚ᱾ ᱱᱤᱦᱟᱹᱛᱤ᱾ ᱴᱷᱤᱠᱟᱹ ᱩᱛᱟᱹᱨᱤ᱾ ᱥᱟᱹᱨᱤ? ᱦᱟᱯᱮ, ᱦᱟᱯᱮ, ᱦᱚᱦᱚᱣᱟᱭ ᱠᱟᱹᱱᱟᱹᱧ ᱛᱚ᱾ ᱟᱹᱜᱩᱭ ᱢᱮ᱾ ᱟᱹᱜᱩᱭ ᱢᱮ, ᱯᱩᱨᱟᱹᱧ ᱴᱷᱤᱠᱟᱹ ᱩᱛᱟᱹᱨ ᱠᱟᱫᱮᱭᱟ ᱤᱧ ᱫᱚ᱾ ᱵᱮᱥ ᱴᱷᱤᱠᱤᱧ ᱧᱮᱞ ᱴᱷᱤᱠᱟᱹ ᱠᱟᱫᱮᱭᱟ᱾ ᱟᱢ ᱩᱭᱦᱟᱹᱨ ᱛᱮᱜᱮ ᱩᱱᱤ ᱫᱚ ᱨᱳᱜᱟ ᱪᱟᱵᱟ ᱜᱚᱫ ᱮᱱᱟ᱾ ᱨᱳᱜᱟ ᱪᱟᱵᱟ ᱟᱠᱟᱱᱟ? ᱟᱫᱚ ᱥᱟᱹᱨᱤ? ᱫᱤᱱ ᱜᱮ ᱩᱭᱦᱟᱹᱨ ᱠᱮᱫ ᱢᱮ ᱫᱚ᱾ ᱮ ᱦᱮ, ᱯᱩᱨᱟᱹ ᱨᱩᱣᱟᱹᱜ ᱠᱟᱱᱟᱭ? ᱨᱩᱣᱟᱹᱜ ᱠᱟᱱᱟ ᱢᱟᱱᱮ᱾ ᱛᱤᱱᱟᱹᱜ ᱮ ᱪᱟᱹᱢᱴᱤᱭᱟ? ᱟᱹᱰᱤ ᱠᱚᱲᱟ᱾ ᱢᱟᱥᱮ, ᱢᱟᱥᱮ, ᱦᱚᱦᱚᱣᱟᱭ ᱢᱮ, ᱦᱚᱦᱚᱣᱟᱭ᱾ ᱦᱳᱭ ᱛᱚ᱾ ᱦᱳᱭ, ᱦᱳᱭ᱾ ᱪᱤᱱᱦᱟᱹᱣ ᱫᱟᱲᱮᱭᱟᱜ ᱟᱢ ᱛᱚ? ᱢᱟ ᱦᱚᱦᱚᱭ ᱢᱮ ᱦᱟᱸᱜ, ᱪᱤᱱᱦᱟᱹᱣ ᱩᱛᱟᱹᱨᱤ᱾ ᱢᱟᱥᱮ ᱱᱩᱭᱟᱜ ᱧᱩᱛᱩᱢ ᱪᱮᱫ ᱠᱟᱱᱟ ᱛᱚ ᱮᱠᱷᱟᱱ ᱞᱟᱹᱭ ᱢᱮ᱾ ᱱᱩᱭ? ᱦᱳᱭ᱾ ᱭᱟ, ᱱᱩᱭ ᱢᱟ, ᱱᱩᱭ ᱫᱚ ᱵᱟᱝᱨᱤ ᱪᱟᱵᱟ ᱟᱠᱟᱱᱟᱭ ᱵᱟᱥᱮ? ᱦᱳᱭ ᱭᱟ, ᱟᱹᱰᱤ ᱪᱮᱦᱨᱟ ᱵᱟᱝᱨᱤ ᱱᱟᱢ ᱩᱭᱦᱟᱹᱨ ᱛᱤᱧ᱾ ᱟᱨᱦᱚᱸ ᱪᱟᱹᱢᱴᱤ ᱦᱚᱸᱭ ᱪᱟᱹᱢᱴᱤ ᱪᱟᱵᱟ ᱟᱠᱟᱱᱟ ᱵᱟᱥᱮ? ᱪᱟᱹᱢᱴᱤ ᱤᱫᱤᱭᱮᱱᱟ᱾ ᱱᱩᱭ ᱫᱚ ᱢᱩᱴᱤ ᱞᱮ ᱦᱚᱦᱚᱭ ᱛᱟᱦᱮᱸᱫ᱾ ᱱᱩᱭ ᱦᱚᱸ ᱪᱮᱫ ᱪᱚ ᱜᱟᱰᱟ ᱜᱷᱟᱴ ᱨᱮᱜᱮᱢ ᱫᱩᱞᱟᱹᱲ ᱞᱮᱫᱮ ᱛᱟᱦᱮᱸᱫ᱾ ᱦᱳᱭ, ᱦᱳᱭ, ᱱᱩᱭ ᱦᱚᱸ ᱜᱟᱰᱟ ᱜᱷᱟᱴ ᱨᱮᱜᱮ᱾ ᱜᱚᱸᱜᱷᱟ ᱠᱚᱵᱤᱱ ᱦᱟᱞᱟᱝᱮᱫ ᱠᱚ ᱛᱟᱦᱮᱸᱫ᱾ ᱦᱳᱭ, ᱦᱳᱭ, ᱦᱳᱭ᱾ ᱥᱟᱹᱨᱤ ᱥᱮ? ᱦᱳᱭ, ᱦᱳᱭ, ᱦᱳᱭ᱾ ᱦᱳᱭ, ᱦᱳᱭ, ᱴᱷᱤᱠᱟᱹ ᱠᱤᱫᱟᱹᱧ, ᱴᱷᱤᱠᱟᱹ ᱠᱤᱫᱟᱹᱧ᱾ ᱪᱟᱹᱢᱴᱤ ᱪᱟᱵᱟ ᱟᱠᱟᱱᱟ᱾ ᱮ ᱢᱩᱴᱤ, ᱟᱫᱚ ᱱᱮᱛᱟᱨ ᱫᱚᱢ ᱨᱩᱣᱟᱹᱜ ᱠᱟᱱᱟ ᱵᱟ? ᱪᱮᱫ ᱮᱢ ᱞᱟᱹᱭᱟ, ᱨᱩᱣᱟᱹᱜ ᱠᱟᱱᱛᱮ ᱪᱟᱹᱢᱴᱤ ᱪᱟᱵᱟ ᱟᱠᱟᱱᱟ᱾ ᱴᱮᱵᱞᱮᱴ ᱠᱚᱦᱚᱸ ᱵᱟᱠᱚ ᱮᱢᱟᱭ ᱠᱟᱱᱟ᱾ ᱩᱱᱤ ᱦᱟᱹᱲᱩᱵᱚᱜ ᱥᱟᱱᱟᱭᱮ ᱠᱟᱱᱟ᱾ ᱦᱳᱭ, ᱦᱟᱹᱲᱩᱵᱚᱜ ᱥᱟᱱᱟᱭᱮ ᱠᱟᱱᱟ᱾ ᱦᱟᱹᱲᱩᱵᱚᱜ ᱥᱟᱱᱟᱭᱮ ᱠᱟᱱᱟ᱾ ᱟᱹᱰᱤ ᱥᱮᱫᱟᱭ ᱯᱚᱨᱮ ᱟᱢ ᱥᱟᱞᱟᱜ ᱧᱮᱯᱮᱞ ᱟᱠᱟᱱᱟ ᱥᱮ? ᱱᱩᱭ? ᱦᱳᱭ, ᱦᱳᱭ, ᱦᱳᱭ᱾ ᱥᱟᱹᱨᱤ? ᱦᱳᱭ᱾ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱢᱟ, ᱢᱟ, ᱢᱟ᱾ ᱫᱮᱞᱟ᱾ ᱡᱟᱹᱯᱤᱫ, ᱡᱟᱹᱯᱤᱫ ᱜᱚᱫ ᱢᱮ, ᱡᱟᱹᱯᱤᱫ ᱜᱚᱫ ᱢᱮ᱾ ᱦᱮᱸ᱾ ᱫᱮᱞᱟ, ᱫᱮᱞᱟ᱾ ᱪᱮᱫ? ᱪᱤᱠᱟᱹ ᱠᱤᱫᱤᱧ? ᱛᱷᱤᱭᱟᱹ ᱠᱤᱫᱤᱧ? ᱵᱟᱝ, ᱦᱟᱹᱲᱩᱵ ᱠᱮᱫ ᱢᱮ᱾ ᱪᱮᱫ ᱞᱮᱠᱟᱢ ᱵᱩᱡᱷᱟᱹᱣ ᱠᱮᱫᱼᱟ? ᱦᱟᱹᱥᱩ ᱠᱤᱫᱤᱧ ᱫᱚ᱾ ᱦᱟᱹᱥᱩ ᱠᱮᱫ ᱢᱮᱭᱟ? ᱦᱳᱭ᱾ ᱟᱨ ᱢᱤᱫ ᱡᱚᱠᱷᱟ ᱢᱟᱥᱮ, ᱟᱨ ᱢᱤᱫ ᱡᱚᱠᱷᱟ᱾ ᱟᱨᱦᱚᱸᱧ ᱡᱟᱹᱯᱤᱫᱟ? ᱟᱨ ᱢᱤᱫ ᱡᱚᱠᱷᱟ᱾ ᱟᱨ ᱢᱤᱫ ᱡᱚᱠᱷᱟ᱾ ᱟᱨ ᱢᱤᱫ ᱡᱚᱠᱷᱟ᱾ ᱪᱤᱠᱟᱹ ᱠᱤᱫᱤᱧᱟᱭ ᱱᱚᱣᱟ? ᱱᱚᱣᱟ ᱫᱚ ᱠᱩᱛᱩ ᱠᱩᱛᱩ ᱧᱚᱜ ᱜᱮ᱾ ᱠᱩᱛᱩ ᱠᱩᱛᱩ ᱦᱟᱹᱥᱩ ᱠᱟᱱ ᱫᱚ? ᱦᱟᱹᱥᱩ ᱠᱟᱱᱟ? ᱦᱮᱸ? ᱵᱟᱝᱟ, ᱵᱟᱭ ᱦᱟᱹᱥᱩᱣᱟ᱾ ᱮ ᱢᱩᱴᱤ, ᱪᱮᱫ ᱟᱢ ᱫᱚᱢ ᱛᱷᱤᱭᱟᱹᱧ ᱠᱟᱱᱟ ᱯᱟᱞᱮ? ᱵᱟᱝᱟ, ᱦᱮᱸ? ᱵᱟᱭ ᱛᱷᱤᱭᱟᱹ ᱢᱮᱭᱟ᱾ ᱵᱟᱭ ᱛᱷᱤᱭᱟᱹᱧ ᱠᱟᱱᱟ? ᱵᱟᱝᱟ᱾ ᱢᱟᱱᱟ, ᱢᱟᱱᱟ, ᱢᱟᱱᱟ᱾ ᱟᱹᱰᱤ ᱪᱚᱨᱚᱠ ᱵᱩᱡᱷᱟᱹᱣᱟ᱾ ᱚᱠᱟ ᱞᱮᱠᱟ? ᱦᱟᱹᱲᱩᱵ, ᱦᱟᱹᱲᱩᱵ᱾ ᱟᱨ ᱢᱤᱫ ᱡᱚᱠᱷᱟ᱾ ᱢᱟᱱᱟ, ᱢᱟᱱᱟ, ᱦᱟᱹᱲᱩᱵ, ᱦᱟᱹᱲᱩᱵ, ᱦᱟᱹᱲᱩᱵ᱾ ᱮ ᱢᱩᱴᱤ, ᱢᱩᱴᱤ᱾ ᱮ ᱜᱚ, ᱮᱭ᱾ ᱦᱮᱸ᱾ ᱱᱩᱭ ᱫᱚ ᱠᱩᱲᱤ ᱯᱟᱜᱽᱞᱟ ᱠᱟᱱᱟᱭ᱾